ᱡᱚᱦᱟᱨ ᱜᱮ᱾ ᱤᱧ ᱢᱟᱹᱥᱤ ᱵᱟᱥᱠᱮ, ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱨᱮᱫᱚ ᱨᱮᱦᱮᱫ ᱨᱟᱱᱤᱧ ᱟᱹᱜᱩ ᱟᱠᱟᱫ ᱛᱟᱵᱚᱱᱟ᱾ ᱟᱨ ᱱᱚᱣᱟ ᱠᱚᱨᱳᱱᱟ ᱢᱟᱦᱟᱢᱟᱨᱤ ᱨᱮ ᱚᱱᱟ ᱨᱮᱦᱮᱫ ᱨᱟᱱ ᱫᱚ ᱟᱹᱰᱤ ᱜᱮ ᱫᱟᱢᱟᱱᱟ᱾ ᱚᱱᱟ ᱨᱮᱦᱮᱫ ᱨᱟᱱ ᱫᱚ ᱪᱮᱫ ᱠᱟᱱᱟ ᱟᱨ ᱪᱮᱫ ᱨᱩᱣᱟᱹ ᱨᱮ ᱞᱟᱜᱟᱜᱼᱟ ᱟᱨ ᱚᱠᱟᱨᱮ ᱧᱟᱢᱚᱜᱼᱟ, ᱚᱱᱟ ᱫᱮᱞᱟ ᱱᱚᱣᱟ ᱵᱷᱤᱰᱤᱭᱳ ᱨᱮᱵᱚᱱ ᱧᱮᱞᱟ᱾ ᱜᱟᱛᱮ ᱠᱚ, ᱱᱚᱣᱟ ᱠᱚᱨᱳᱱᱟ ᱢᱟᱦᱟᱢᱟᱨᱤ ᱨᱮ ᱡᱟᱦᱟᱸᱭ ᱜᱮ ᱠᱷᱩᱜ ᱢᱟᱸᱫᱟ, ᱨᱩᱣᱟᱹ ᱨᱟᱵᱟᱝ ᱧᱟᱢᱮᱫ ᱠᱚ, ᱩᱱᱠᱩ ᱫᱚ ᱠᱚᱨᱳᱱᱟ ᱢᱟᱹᱨᱤᱪ ᱠᱚ ᱢᱮᱛᱟᱣ ᱠᱚ ᱠᱟᱱᱟ᱾ ᱟᱫᱚ ᱜᱟᱛᱮ ᱠᱚ, ᱛᱮᱦᱮᱧ ᱤᱧᱤᱧ ᱞᱟᱹᱭᱮᱫ ᱛᱟᱵᱚᱱᱟ ᱚᱱᱟ ᱢᱟᱞᱮᱨᱤᱭᱟ ᱨᱮᱭᱟᱜ ᱨᱟᱱ᱾ ᱱᱚᱣᱟ ᱢᱟᱞᱮᱨᱤᱭᱟ ᱨᱮᱭᱟᱜ ᱨᱟᱱ ᱞᱟᱹᱜᱤᱫ ᱫᱚ ᱵᱤᱨ ᱠᱚᱛᱮ ᱪᱟᱞᱟᱜ ᱫᱚ ᱵᱟᱝ ᱦᱩᱭᱩᱜᱼᱟ᱾ ᱱᱚᱣᱟ ᱫᱚ ᱟᱵᱚ ᱟᱛᱳ ᱚᱲᱟᱜ ᱟᱜᱟᱞ ᱵᱟᱜᱟᱞ ᱨᱮᱜᱮ ᱧᱟᱢᱚᱜᱚᱜᱼᱟ᱾ ᱟᱨ ᱚᱱᱟ ᱫᱚ ᱦᱩᱭᱩᱜ ᱠᱟᱱᱟ ᱥᱤᱸᱫᱩᱣᱟᱹᱨᱤ᱾ ᱥᱤᱸᱫᱩᱣᱟᱹᱨᱤ ᱫᱚ ᱟᱵᱚ ᱟᱛᱳ ᱚᱲᱟᱜ ᱨᱮ ᱜᱚᱴᱟ ᱜᱮ ᱧᱟᱢᱚᱜᱚᱜ ᱠᱟᱱᱟ᱾ ᱚᱱᱟ ᱥᱤᱸᱫᱩᱣᱟᱹᱨᱤ ᱨᱮᱭᱟᱜ ᱨᱮᱦᱮᱫ ᱜᱮ ᱢᱟᱞᱮᱨᱤᱭᱟ ᱨᱮᱭᱟᱜ ᱨᱟᱱ ᱫᱚ ᱠᱟᱱᱟ᱾ ᱟᱫᱚ ᱪᱮᱫ ᱞᱮᱠᱟ ᱵᱮᱱᱟᱣ ᱦᱩᱭᱩᱜᱼᱟ, ᱚᱱᱟᱧ ᱞᱟᱹᱭᱮᱫ ᱛᱟᱵᱚᱱᱟ᱾ ᱥᱤᱸᱫᱩᱣᱟᱹᱨᱤ ᱨᱮᱭᱟᱜ ᱨᱮᱦᱮᱫ ᱨᱮᱭᱟᱜ ᱪᱷᱟᱞ ᱛᱮ ᱞᱟ ᱟᱹᱜᱩᱭ ᱢᱮ ᱟᱨ ᱚᱱᱟ ᱨᱤᱫ ᱜᱩᱸᱰᱟᱹ ᱠᱟᱛᱮ ᱵᱷᱮᱞᱟᱱᱰᱤ ᱤᱱᱛᱤᱨᱤᱡ ᱜᱩᱞᱤ ᱵᱮᱱᱟᱣ ᱢᱮ ᱟᱨ ᱢᱤᱫ ᱜᱩᱞᱤ ᱨᱮ ᱢᱤᱫᱴᱮᱱ ᱜᱩᱞᱠᱤ ᱢᱤᱞᱟᱹᱣᱟᱜ ᱢᱮ ᱟᱨ ᱚᱱᱟ ᱫᱚ ᱥᱮᱛᱟᱜ ᱟᱹᱭᱩᱵ 7 ᱠᱷᱚᱱ 10 ᱫᱤᱱ ᱦᱟᱹᱵᱤᱡ ᱧᱩ ᱚᱪᱚᱭᱮᱢ᱾ ᱮᱠᱟᱞ ᱛᱮ ᱩᱱᱤ ᱫᱚ ᱢᱟᱞᱮᱨᱤᱭᱟ ᱨᱩᱣᱟᱹ ᱠᱷᱚᱱᱮ ᱵᱮᱥ ᱩᱛᱟᱹᱨᱚᱜᱼᱟ ᱟᱨ ᱠᱚᱨᱳᱱᱟ ᱢᱟᱦᱟᱢᱟᱨᱤ, ᱠᱚᱨᱳᱱᱟ ᱵᱤᱢᱟᱨᱤ ᱠᱷᱚᱱᱮ ᱵᱟᱧᱪᱟᱜᱼᱟ᱾ ᱫᱮᱞᱟ ᱵᱚᱱ ᱛᱚᱵᱮ ᱱᱤᱛᱚᱜ ᱫᱚ ᱥᱤᱸᱫᱩᱣᱟᱹᱨᱤ ᱫᱟᱨᱮ ᱪᱮᱫ ᱞᱮᱠᱟ ᱢᱮᱱᱟᱜᱼᱟ, ᱚᱱᱟ ᱵᱚᱱ ᱧᱮᱞᱟ᱾ ᱱᱚᱣᱟ ᱫᱚᱠᱚ ᱢᱮᱛᱟᱜ ᱠᱟᱱᱟ ᱥᱤᱸᱫᱩᱣᱟᱹᱨᱤ ᱫᱟᱨᱮ᱾ ᱟᱨ ᱱᱚᱣᱟ ᱥᱤᱸᱫᱩᱣᱟᱹᱨᱤ ᱫᱟᱨᱮ ᱫᱚ ᱢᱟᱞᱮᱨᱤᱭᱟ ᱨᱩᱣᱟᱹ ᱨᱮᱭᱟᱜ ᱟᱹᱰᱤ ᱢᱟᱨᱟᱝ ᱨᱟᱱ ᱠᱟᱱᱟ᱾ ᱟᱫᱚ ᱫᱮᱞᱟ ᱵᱚᱱ ᱵᱟᱰᱟᱭ ᱞᱮᱜᱮ ᱱᱚᱣᱟ ᱨᱮᱭᱟᱜ ᱪᱮᱫ ᱛᱮ ᱨᱟᱱ ᱫᱚ ᱠᱟᱱᱟ᱾ ᱛᱚᱵᱮ ᱱᱚᱣᱟ ᱫᱚ, ᱱᱚᱣᱟ ᱫᱟᱨᱮ ᱨᱮᱭᱟᱜ ᱨᱮᱦᱮᱫ ᱨᱮᱭᱟᱜ ᱪᱷᱟᱞ ᱛᱮ, ᱨᱤᱫ ᱜᱩᱸᱰᱟᱹ ᱠᱟᱛᱮ 7 ᱫᱤᱱ ᱥᱮᱛᱟᱜ ᱟᱹᱭᱩᱵ ᱮᱠᱮᱱ ᱞᱟᱡ ᱨᱮᱢ ᱧᱩ ᱞᱮᱠᱷᱟᱡ ᱟᱢᱟᱜ ᱢᱟᱞᱮᱨᱤᱭᱟ ᱨᱩᱣᱟᱹ ᱫᱚ ᱪᱟᱵᱟ ᱩᱛᱟᱹᱨᱚᱜᱼᱟ ᱟᱨ ᱟᱢ ᱫᱚ ᱠᱚᱨᱳᱱᱟ ᱞᱮᱠᱟᱱ ᱢᱟᱦᱟᱢᱟᱨᱤ ᱠᱷᱚᱱᱮᱢ ᱵᱟᱧᱪᱟᱣ ᱩᱛᱟᱹᱨᱚᱜᱼᱟ᱾